ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱚᱝᱥᱤᱫᱟᱨ ᱫᱤᱥᱚᱢ ᱠᱚ ᱥᱟᱶ ᱱᱚᱣᱟ ᱫᱤᱥᱚᱢ ᱨᱮᱭᱟᱜ ᱥᱤᱵᱤᱞ ᱥᱟᱹᱜᱟᱹᱭ ᱫᱚ ᱯᱟᱹᱛᱭᱟᱹᱣ ᱟᱨ ᱩᱛᱱᱟᱹᱣ ᱨᱮᱭᱟᱜ ᱵᱷᱤᱛ ᱪᱮᱛᱟᱱ ᱨᱮ ᱴᱮᱦᱟᱴ ᱦᱮᱱᱟᱜᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱠᱟᱹᱣᱰᱤ ᱱᱤᱛᱤᱠ ᱥᱮ ᱮᱴᱟᱜ ᱡᱟᱦᱟᱱ ᱥᱩᱵᱤᱫᱷᱟ ᱨᱮᱭᱟᱜ ᱠᱟᱛᱷᱟ ᱵᱚᱦᱚᱜ ᱨᱮ ᱫᱚᱦᱚ ᱠᱟᱛᱮ ᱵᱷᱟᱨᱚᱛ ᱫᱚ ᱵᱟᱝ ᱮ ᱞᱟᱦᱟᱜᱼᱟ ᱢᱮᱱᱛᱮ ᱩᱱᱤ ᱫᱚ ᱯᱩᱥᱴᱟᱹᱣ ᱥᱟᱺᱦᱤᱡ ᱮ ᱢᱮᱱ ᱟᱠᱟᱫᱼᱟ᱾ ᱢᱟᱱᱚᱛᱟᱱ ᱢᱳᱫᱤ ᱫᱚ ᱦᱚᱞᱟ ᱢᱚᱨᱤᱥᱟᱥ ᱨᱮᱱ ᱢᱟᱨᱟᱝ ᱢᱚᱱᱛᱨᱤ ᱢᱟᱱᱚᱛᱟᱱ ᱯᱨᱚᱵᱤᱱᱫ ᱡᱩᱜᱽᱱᱟᱛᱷ ᱥᱟᱶ ᱡᱩᱢᱤᱫ ᱛᱮ ᱚᱱᱟ ᱫᱤᱥᱚᱢ ᱨᱮᱭᱟᱜ ᱥᱩᱯᱨᱤᱢ ᱠᱳᱨᱴ ᱥᱮ ᱞᱟᱯᱷᱟᱝ ᱟᱫᱟᱞᱚᱛᱟᱜ ᱱᱟᱣᱟᱱ ᱵᱟᱠᱷᱳᱞ ᱩᱰᱷᱟᱹᱣ ᱥᱟᱹᱜᱩᱱ ᱚᱠᱛᱮ ᱱᱚᱣᱟᱭ ᱢᱮᱱ ᱟᱠᱟᱫᱼᱟ᱾ ᱱᱟᱣᱟ ᱥᱤᱠᱷᱱᱟᱹᱛ ᱱᱤᱛᱤ ᱫᱤᱥᱚᱢ ᱨᱮᱱ ᱜᱤᱫᱽᱨᱟᱹ ᱟᱨ ᱡᱩᱣᱟᱹᱱ ᱠᱚᱣᱟᱜ ᱥᱤᱠᱷᱱᱟᱹᱛ ᱨᱮᱱᱟᱜ ᱢᱟᱱ ᱵᱟᱲᱦᱟᱣ ᱨᱮ ᱜᱚᱲᱚ ᱥᱚᱦᱚᱫ ᱮ ᱮᱢᱟ ᱢᱮᱱᱛᱮ ᱥᱚᱦᱚᱫ ᱫᱤᱥᱚᱢ ᱜᱚᱢᱠᱮ ᱢᱟᱱᱚᱛᱟᱱ ᱮᱢ ᱵᱷᱮᱝᱠᱟᱭᱟ ᱱᱟᱭᱰᱩᱭ ᱢᱮᱱ ᱟᱠᱟᱫᱼᱟ᱾ ᱢᱟᱱᱚᱛᱟᱱ ᱱᱟᱭᱰᱩᱭ ᱢᱮᱱ ᱟᱠᱟᱫᱼᱟ, ᱥᱤᱠᱷᱱᱟᱹᱛ ᱱᱤᱛᱤ ᱨᱮ ᱟᱭᱳ ᱟᱲᱟᱝ ᱥᱟᱶ ᱥᱟᱶᱛᱮ ᱟᱭᱢᱟ ᱯᱟᱹᱨᱥᱤ ᱪᱮᱢᱮᱫ ᱪᱮᱛᱟᱱ ᱡᱳᱨ ᱮᱢ ᱟᱠᱟᱱᱟ᱾ ᱥᱚᱨᱠᱟᱨᱟᱜ ᱱᱟᱣᱟᱱ ᱥᱤᱠᱷᱱᱟᱹᱛ ᱱᱤᱛᱤ ᱛᱮᱭᱟᱨ ᱨᱮ ᱢᱟᱱᱚᱛᱟᱱ ᱱᱟᱭᱰᱩ ᱫᱚ ᱟᱭᱢᱟ ᱴᱩᱭᱤᱴ ᱨᱮ ᱟᱡᱟᱜ ᱠᱩᱥᱤ ᱥᱚᱫᱚᱨ ᱟᱠᱟᱫᱼᱟ᱾ ᱠᱮᱱᱫᱨᱤᱭᱚ ᱦᱚᱲᱢᱚ ᱥᱟᱶᱟᱨ ᱫᱚᱯᱛᱚᱨ ᱢᱚᱱᱛᱨᱤ ᱰᱟᱠᱛᱟᱨ ᱦᱚᱨᱥᱚ ᱵᱚᱨᱫᱷᱚᱱᱟᱜ ᱯᱟᱛᱟᱨ ᱥᱮᱫ ᱛᱮ ᱛᱮᱦᱮᱧ ᱠᱳᱵᱷᱤᱰ-19 ᱟᱡᱟᱨ ᱤᱫᱤ ᱠᱟᱛᱮ ᱢᱚᱱᱛᱨᱤ ᱜᱚᱴᱟᱜ 19 ᱟᱱᱟᱜ ᱫᱩᱯᱲᱩᱵ ᱦᱩᱭ ᱮᱱᱟ᱾ ᱫᱤᱥᱚᱢ ᱨᱮ ᱱᱮ ᱢᱩᱫᱽ ᱨᱮᱜᱮ ᱱᱟᱯᱟᱭ ᱟᱠᱟᱱ ᱨᱩᱜᱤ ᱠᱚᱣᱟᱜ ᱞᱮᱠᱷᱟ 10,50,000 ᱯᱟᱨᱚᱢ ᱟᱠᱟᱱᱟ ᱢᱮᱱᱛᱮ ᱰᱟᱠᱛᱟᱨ ᱦᱚᱨᱥᱚ ᱵᱚᱨᱫᱷᱚᱱ ᱫᱩᱯᱲᱩᱵ ᱨᱮ ᱢᱮᱱ ᱟᱠᱟᱫᱼᱟ᱾ ᱫᱤᱥᱚᱢ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ 16,38,870 ᱡᱚᱱᱟ ᱦᱩᱭ ᱟᱠᱟᱱᱟ᱾ ᱱᱤᱛ ᱦᱟᱹᱵᱤᱡ ᱛᱮ 10,57,800 ᱱᱟᱯᱟᱭ ᱟᱠᱟᱱᱟ᱾ ᱯᱟᱨᱚᱢᱮᱱ ᱢᱤᱫ ᱢᱟᱦᱟ ᱨᱮ 779 ᱡᱚᱱᱟ ᱠᱚ ᱜᱚᱡ ᱟᱠᱟᱱᱟ᱾ ᱩᱱᱠᱩ ᱦᱟᱞᱚ ᱜᱚᱡ ᱟᱠᱟᱱ ᱠᱚᱣᱟᱜ ᱞᱮᱠᱷᱟ ᱫᱚ ᱵᱟᱲᱦᱟᱣ ᱠᱟᱛᱮ 35,747 ᱛᱤᱭᱩᱜ ᱮᱱᱟ᱾ ᱢᱮᱱ ᱛᱚᱨᱟ ᱞᱮᱠ ᱠᱟᱱᱟ, ᱫᱤᱥᱚᱢ ᱨᱮ ᱜᱩᱡᱩᱜ ᱞᱮᱠᱷᱟ ᱫᱚ ᱟᱨᱦᱚᱸ ᱠᱚᱢ ᱠᱟᱛᱮ 2.18 ᱦᱤᱸᱥ ᱦᱩᱭ ᱟᱠᱟᱱᱟ᱾ ᱱᱚᱣᱟ ᱯᱚᱱᱚᱛ ᱨᱮ ᱱᱟᱣᱟ ᱠᱟᱨᱛᱮ ᱟᱨᱦᱚᱸ 2434 ᱡᱚᱱᱟ ᱱᱚᱵᱷᱮᱞ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱱᱩᱠᱩ ᱦᱟᱞᱚ ᱠᱳᱨᱳᱱᱟ ᱨᱳᱜᱤ ᱠᱚᱣᱟᱜ ᱞᱮᱠᱷᱟ ᱵᱟᱲᱦᱟᱣ ᱠᱟᱛᱮ 67,692 ᱡᱚᱱᱟ ᱦᱩᱭ ᱮᱱᱟ᱾ ᱱᱚᱛᱮ ᱯᱟᱨᱚᱢᱮᱱ ᱢᱤᱫ ᱢᱟᱦᱟ ᱨᱮ ᱟᱨᱦᱚᱸ 46 ᱡᱚᱱᱟ ᱠᱳᱨᱳᱱᱟ ᱨᱳᱜᱤ ᱠᱚ ᱜᱚᱡ ᱟᱠᱟᱱᱟ ᱢᱮᱱᱛᱮ ᱦᱚᱲᱢᱚ ᱥᱟᱶᱟᱨ ᱫᱚᱯᱛᱚᱨᱟᱜ ᱨᱤᱯᱳᱨᱴ ᱨᱮ ᱵᱟᱲᱟᱭ ᱟᱠᱟᱱᱟ᱾ ᱩᱱᱠᱩ ᱦᱟᱞᱚ ᱠᱳᱨᱳᱱᱟ ᱟᱡᱟᱨ ᱛᱮ ᱜᱚᱡ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 1536 ᱦᱩᱭ ᱮᱱᱟ᱾ ᱯᱚᱱᱚᱛ ᱨᱮ ᱠᱮᱨᱢᱮ ᱵᱟᱲᱦᱟᱣ ᱤᱫᱤᱜ ᱠᱟᱱ ᱠᱳᱨᱳᱱᱟ ᱟᱡᱟᱨ ᱪᱷᱟᱨᱟᱣ ᱱᱤᱭᱟᱹ ᱦᱟᱥᱯᱟᱛᱟᱞ ᱠᱚ ᱨᱮᱭᱟᱜ ᱪᱟᱯ ᱠᱚᱢ ᱠᱟᱜ ᱫᱤᱥᱟᱹ ᱱᱚᱣᱟ ᱟᱡᱟᱨ ᱱᱟᱥᱮ ᱧᱟᱢ ᱟᱠᱟᱫᱮ ᱨᱩᱜᱤ ᱠᱚ ᱛᱤᱠᱤᱪᱷᱟᱹ ᱞᱟᱹᱜᱤᱫ ᱥᱮᱯᱷ ᱦᱳᱢ ᱟᱜ ᱞᱮᱠᱷᱟ ᱵᱟᱹᱲᱛᱤ ᱠᱟᱜ ᱥᱟᱭ ᱵᱚᱥᱛᱚ ᱟᱠᱟᱱᱟ᱾ ᱱᱚᱣᱟ ᱞᱮᱠᱷᱟ ᱟᱨᱦᱚᱸ ᱵᱟᱲᱦᱟᱣ ᱫᱤᱥᱟᱹ ᱯᱚᱱᱚᱛ ᱨᱮᱭᱟᱜ ᱡᱚᱛᱚᱢ ᱯᱩᱨᱚᱥᱚᱵᱷᱟ ᱟᱨ ᱛᱷᱟᱱᱟ ᱮᱞᱟᱠᱟ ᱠᱚᱨᱮ ᱱᱚᱝᱠᱟᱱ ᱥᱮᱯᱷ ᱦᱳᱢ ᱛᱮᱭᱟᱨ ᱱᱤᱭᱟᱹ ᱡᱚᱛᱷᱟᱛ ᱴᱷᱟᱶ ᱛᱚᱞᱟᱥ ᱡᱮᱞᱟ ᱥᱟᱥᱚᱱᱤᱭᱟᱹ ᱟᱨ ᱯᱩᱨᱚᱥᱚᱵᱷᱟ ᱠᱚ ᱦᱩᱠᱩᱢ ᱟᱠᱟᱣᱟᱫ ᱠᱚᱣᱟ᱾ ᱦᱟᱞᱮ ᱯᱚᱱᱚᱛ ᱨᱮ 109 ᱜᱚᱴᱟᱝ ᱥᱮᱯᱷ ᱦᱳᱢ ᱦᱮᱱᱟᱜ ᱟᱠᱟᱫᱼᱟ᱾ ᱡᱮᱜᱮᱛ ᱡᱟᱠᱟᱛ ᱨᱮ ᱠᱳᱨᱳᱱᱟ ᱨᱮ ᱯᱟᱲᱟᱣ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 1 ᱠᱟᱨᱳᱲ 74 ᱞᱟᱠᱷ 82 ᱦᱟᱡᱟᱨ ᱦᱩᱭ ᱟᱠᱟᱱᱟ᱾ ᱱᱟᱯᱟᱭ ᱟᱠᱟᱱᱟ ᱠᱚ 1 ᱠᱟᱨᱳᱲ 9 ᱞᱟᱠᱷ 41 ᱦᱟᱡᱟᱨ 906 ᱡᱚᱱᱟ᱾ ᱞᱟᱹᱭ ᱛᱚᱨᱟ ᱞᱮᱠ ᱠᱟᱱᱟ, ᱫᱷᱟᱹᱨᱛᱤ ᱡᱟᱠᱟᱛ ᱨᱮ ᱜᱚᱡ ᱟᱠᱟᱱ ᱠᱚᱣᱟᱜ ᱞᱮᱠᱷᱟ ᱫᱚ ᱵᱟᱲᱦᱟᱣ ᱠᱟᱛᱮ 6,76,824 ᱦᱩᱭ ᱟᱠᱟᱱᱟ᱾ ᱢᱟᱱᱚᱛᱟᱱ ᱡᱚᱜᱽᱫᱤᱯ ᱫᱷᱚᱱᱠᱚᱲ ᱯᱚᱪᱷᱤᱢ ᱵᱟᱝᱞᱟ ᱯᱚᱱᱚᱛ ᱨᱮᱱ ᱯᱚᱱᱚᱛ ᱜᱚᱢᱠᱮ ᱞᱮᱠᱟᱛᱮ ᱢᱤᱫ ᱥᱮᱨᱢᱟᱭ ᱯᱩᱨᱟᱹᱣ ᱠᱮᱫᱼᱟ᱾ ᱯᱚᱱᱚᱛ ᱜᱚᱢᱠᱮ ᱞᱮᱠᱟᱛᱮ ᱥᱮᱨᱢᱟ ᱯᱩᱨᱟᱹᱣ ᱢᱟᱦᱟ ᱨᱮ ᱦᱚᱞᱟ ᱥᱳᱥᱟᱞ ᱢᱤᱰᱤᱭᱟ ᱨᱮ ᱢᱤᱫ ᱞᱮᱠᱪᱟᱨ ᱨᱮ ᱩᱱᱤᱭ ᱢᱮᱱ ᱟᱠᱟᱫᱼᱟ, ᱱᱚᱣᱟ ᱫᱟᱭᱤᱠ ᱥᱩᱜᱩᱲ ᱥᱟᱺᱦᱤᱡ ᱥᱩᱥᱟᱹᱨ ᱠᱷᱟᱹᱛᱤᱨ ᱟᱡ ᱫᱚ ᱠᱩᱥᱤ ᱟᱨ ᱜᱚᱨᱚᱵ ᱮ ᱟᱴᱠᱟᱨᱮᱫᱼᱟ᱾ ᱱᱚᱣᱟ ᱯᱚᱱᱚᱛ ᱨᱮᱭᱟᱜ ᱥᱟᱶᱦᱮᱫ, ᱞᱟᱠᱪᱟᱨ ᱜᱩᱱᱤ ᱵᱷᱟᱵᱮᱛ ᱤᱫᱤ ᱠᱟᱛᱮ ᱟᱡᱟᱜ ᱢᱟᱹᱱ ᱮᱢᱚᱜ ᱠᱟᱛᱷᱟ ᱦᱚᱸ ᱩᱱᱤ ᱫᱚᱭ ᱥᱟᱵ ᱨᱟᱠᱟᱵ ᱟᱠᱟᱫᱼᱟ᱾ ᱜᱟᱦᱠᱤ ᱠᱚ ᱟᱨᱦᱚᱸ ᱥᱩᱜᱩᱲ ᱥᱟᱺᱦᱤᱡ ᱨᱮᱥᱚᱱ ᱠᱚ ᱧᱟᱢ ᱯᱚᱱᱚᱛ ᱥᱚᱨᱠᱟᱨ ᱫᱚ ᱱᱚᱣᱟ ᱤᱫᱤ ᱠᱟᱛᱮ ᱧᱩᱢᱟᱱᱟᱜ ᱮ ᱠᱩᱨᱩᱢᱩᱴᱩᱭᱮᱫᱼᱟ᱾ ᱚᱱᱟ ᱠᱷᱟᱹᱛᱤᱨ ᱰᱤᱡᱤᱴᱟᱞ ᱨᱮᱥᱚᱱ ᱠᱟᱨᱰ ᱥᱟᱶ ᱟᱫᱷᱟᱨ ᱠᱟᱨᱰ ᱟᱨ ᱢᱳᱵᱟᱭᱤᱞ ᱱᱚᱢᱵᱚᱨ ᱥᱮᱞᱮᱫ ᱞᱟᱹᱠᱛᱤᱜ ᱠᱟᱱᱟ᱾ ᱚᱱᱟ ᱠᱟᱹᱢᱤ ᱠᱷᱟᱹᱛᱤᱨ ᱨᱮᱥᱚᱱ ᱠᱟᱨᱰ, ᱟᱫᱷᱟᱨ ᱠᱟᱨᱰ ᱟᱨ ᱢᱳᱵᱟᱭᱤᱞ ᱤᱫᱤ ᱠᱟᱛᱮ ᱨᱮᱥᱚᱱ ᱫᱚᱠᱟᱱ ᱥᱮᱱᱚᱜ ᱦᱩᱭᱩᱜᱼᱟ᱾ ᱚᱱᱟ ᱠᱚ ᱥᱮᱞᱮᱫ ᱠᱷᱟᱹᱛᱤᱨ ᱰᱤᱞᱟᱨ ᱜᱮ ᱱᱮᱦᱚᱨᱟᱭ ᱠᱷᱟᱱ ᱩᱱᱤ ᱜᱮ ᱚᱱᱟ ᱫᱚᱭ ᱠᱟᱹᱢᱤᱭᱟ ᱢᱮᱱᱛᱮ ᱡᱚᱢᱟᱜ ᱫᱚᱯᱛᱚᱨ ᱱᱳᱴᱤᱥ ᱮ ᱡᱟᱹᱨᱤ ᱟᱠᱟᱫᱼᱟ᱾ ᱱᱚᱣᱟ ᱫᱚ ᱱᱤᱦᱟᱹᱛ ᱜᱮ ᱥᱮᱞᱮᱫ ᱞᱟᱹᱠᱛᱤ ᱠᱟᱱᱟ ᱢᱮᱱᱛᱮ ᱱᱳᱴᱤᱥ ᱨᱮ ᱢᱮᱱ ᱟᱠᱟᱱᱟ᱾ ᱵᱷᱟᱨᱚᱛ ᱪᱤᱱ ᱦᱟᱦᱟᱜ ᱜᱟᱨ ᱵᱚᱨᱟᱵᱚᱨ ᱥᱮᱱᱟ ᱯᱷᱟᱹᱫ ᱥᱟᱦᱟ ᱠᱟᱹᱢᱤ ᱛᱚᱸᱜᱮ ᱦᱮᱱᱟᱜ ᱨᱮᱦᱚᱸ, ᱢᱮᱱᱠᱷᱟᱱ ᱚᱱᱟ ᱫᱚ ᱱᱤᱛ ᱦᱚᱸ ᱵᱟᱝ ᱯᱩᱨᱟᱹᱣ ᱟᱠᱟᱱᱟ ᱢᱮᱱᱛᱮ ᱵᱤᱫᱮᱥ ᱢᱚᱱᱛᱨᱚᱠ ᱮ ᱢᱮᱱᱮᱫᱼᱟ᱾ ᱵᱷᱟᱨᱚᱛ ᱟᱨ ᱪᱤᱱ ᱱᱚᱣᱟ ᱠᱤᱱ ᱵᱟᱱᱟᱨ ᱫᱤᱥᱚᱢ ᱨᱮᱱ ᱪᱮᱛᱟᱱ ᱫᱷᱟᱯ ᱥᱮᱱᱟ ᱚᱯᱷᱤᱥᱟᱨ ᱠᱚ ᱢᱩᱫᱽᱨᱮ ᱛᱟᱭᱚᱢ ᱫᱟᱨᱟᱢ ᱫᱩᱯᱲᱩᱵ ᱨᱮ ᱚᱱᱟ ᱥᱟᱛᱟᱢ ᱤᱫᱤ ᱠᱟᱛᱮ ᱜᱟᱯᱟᱞᱢᱟᱨᱟᱣ ᱦᱩᱭᱩᱜᱼᱟ ᱢᱮᱱᱛᱮ ᱵᱤᱫᱮᱥ ᱢᱚᱱᱛᱨᱚᱠ ᱨᱮᱱ ᱢᱩᱠᱷᱤᱭᱟᱹ ᱢᱟᱱᱚᱛᱟᱱ ᱚᱱᱩᱨᱟᱜᱽ ᱥᱨᱤᱵᱟᱥᱛᱚᱵ ᱱᱟᱣᱟ ᱫᱤᱞᱞᱤ ᱨᱮ ᱠᱷᱚᱵᱚᱨᱤᱭᱟᱹ ᱠᱚ ᱴᱷᱮᱱ ᱮ ᱢᱮᱱ ᱟᱠᱟᱫᱼᱟ᱾ ᱛᱚᱵᱮ ᱥᱩᱞᱩᱠ ᱱᱤᱨᱟᱹᱭ ᱟᱨ ᱛᱷᱟᱹᱭ ᱛᱤᱛᱷᱤ ᱨᱩᱣᱟᱹᱲ ᱟᱹᱜᱩᱭ ᱨᱮ ᱵᱟᱱᱟᱨ ᱫᱤᱥᱚᱢ ᱜᱮᱠᱤᱱ ᱢᱤᱫ ᱢᱚᱛ ᱟᱠᱟᱱᱟ᱾ ᱡᱮᱜᱮᱛ ᱦᱚᱲᱢᱚ ᱥᱟᱶᱟᱨ ᱥᱚᱝᱥᱛᱷᱟ WHO ᱡᱩᱫᱟᱹ ᱡᱩᱫᱟᱹ ᱫᱤᱥᱚᱢ ᱨᱮ ᱠᱳᱨᱳᱱᱟ ᱟᱡᱟᱨ ᱪᱷᱟᱨᱟᱣ ᱩᱥᱟᱹᱨᱟ ᱵᱟᱲᱦᱟᱣ ᱱᱤᱭᱟᱹ ᱡᱩᱣᱟᱹᱱ ᱠᱚᱜᱮ ᱫᱟᱭᱤ ᱠᱟᱛᱮ ᱩᱱᱠᱩ ᱥᱚᱱᱛᱚᱨ ᱛᱟᱦᱮᱱ ᱯᱚᱨᱟᱢᱮᱥ ᱮ ᱮᱢ ᱟᱠᱟᱣᱟᱫ ᱠᱚᱣᱟ᱾ ᱩᱢᱮᱨᱟᱱ ᱢᱟᱱᱣᱟ ᱴᱷᱮᱱ ᱱᱚᱣᱟ ᱟᱡᱟᱨ ᱨᱮ ᱯᱟᱲᱟᱣ ᱟᱸᱥ ᱵᱟᱹᱲᱛᱤ ᱦᱮᱱᱟᱜ ᱨᱮᱦᱚᱸ, ᱢᱮᱱᱠᱷᱟᱱ ᱡᱩᱣᱟᱹᱱ ᱠᱚᱲᱟ ᱠᱩᱲᱤ ᱢᱩᱫᱽᱨᱮ ᱚᱱᱟ ᱟᱸᱥ ᱫᱚ ᱟᱹᱰᱤ ᱵᱟᱹᱲᱛᱤ ᱢᱮᱱᱛᱮ WHO ᱨᱮᱱ ᱢᱟᱦᱟᱜᱟᱞᱮᱢ ᱮ ᱢᱮᱱ ᱟᱠᱟᱫᱼᱟ᱾ ᱚᱱᱟᱛᱮ ᱩᱱᱠᱩ ᱫᱚ ᱟᱨᱦᱚᱸ ᱵᱟᱹᱲᱛᱤ ᱥᱚᱱᱛᱚᱨ ᱛᱟᱦᱮᱱ ᱞᱟᱹᱠᱛᱤ ᱢᱮᱱᱟᱜ ᱢᱮᱱᱛᱮ ᱩᱱᱤ ᱢᱮᱱ ᱛᱚᱨᱟ ᱠᱮᱫᱼᱟ᱾ ᱯᱚᱱᱚᱛ ᱨᱮᱭᱟᱜ ᱡᱷᱚᱛᱚᱢ ᱠᱚᱱᱴᱮᱱᱢᱮᱱᱴ ᱡᱳᱱ ᱨᱮ ᱫᱟᱨᱟᱠᱟᱱ ᱟᱜᱚᱥᱴ ᱪᱟᱸᱫᱚ ᱯᱩᱨᱟᱹ ᱜᱮ ᱞᱚᱠᱰᱟᱣᱩᱱ ᱨᱮᱭᱟᱜ ᱱᱮᱭᱟᱢ ᱵᱤᱫᱷᱤ ᱵᱚᱦᱟᱞ ᱛᱟᱦᱮᱱᱟ᱾ ᱛᱚᱵᱮ ᱫᱟᱨᱟᱭ ᱠᱟᱱ ᱟᱜᱚᱥᱴ ᱪᱟᱸᱫᱚ 6 ᱢᱟᱹᱦᱤᱛ ᱠᱷᱚᱱ ᱡᱤᱢ ᱟᱨ ᱡᱳᱜᱟ ᱠᱮᱱᱫᱨᱚ ᱠᱚᱫᱚ ᱡᱷᱤᱡ ᱜᱟᱱᱚᱜᱚᱜᱼᱟ᱾ ᱦᱚᱞᱟ ᱱᱚᱵᱟᱱᱱᱚ ᱠᱷᱚᱱ ᱥᱚᱫᱚᱨ ᱢᱤᱫ ᱦᱩᱠᱩᱢᱱᱟᱢᱟ ᱨᱮ ᱱᱚᱣᱟ ᱢᱮᱱ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮᱫ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮᱫ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱛᱚᱜ ᱟᱸᱡᱚᱢ ᱛᱟᱵᱚᱱ ᱯᱮ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱱᱤᱭᱩ ᱤᱱᱰᱤᱭᱟ ᱭᱚᱝ ᱤᱱᱰᱤᱭᱟ ᱵᱟᱵᱚᱛ ᱛᱮ ᱛᱷᱩᱛᱤ᱾ ᱛᱷᱩᱛᱤᱭᱮᱫᱟᱭ ᱫᱮᱵᱟᱥᱤᱥ ᱢᱩᱨᱢᱩ᱾ ᱱᱟᱦᱟᱜ ᱵᱷᱟᱨᱚᱛ ᱫᱤᱥᱚᱢ ᱫᱚ ᱵᱟᱝ ᱵᱟᱝᱛᱮ 125 ᱠᱳᱴᱤ ᱫᱤᱥᱩᱣᱟᱹ ᱠᱚᱣᱟᱜ ᱫᱤᱥᱚᱢ ᱠᱟᱱᱟ᱾ ᱱᱚᱣᱟ ᱫᱤᱥᱚᱢ ᱨᱮ ᱟᱹᱰᱤ ᱟᱭᱢᱟ ᱡᱟᱹᱛ, ᱯᱟᱹᱨᱤᱥ ᱟᱨ ᱫᱷᱚᱨᱚᱢ ᱨᱮᱱ ᱢᱟᱹᱱᱢᱤ ᱠᱚ ᱜᱤᱨᱟᱹᱵᱟᱥ ᱟᱠᱟᱫᱟ᱾ ᱟᱨ ᱡᱷᱚᱛᱚ ᱢᱟᱹᱱᱢᱤ ᱜᱮ ᱢᱤᱫ ᱫᱩᱞᱟᱹᱲ ᱱᱟᱹᱲᱤ ᱛᱮ ᱛᱚᱞ ᱫᱚᱦᱚ ᱟᱠᱟᱫ ᱠᱚᱣᱟᱭ ᱱᱚᱣᱟ ᱵᱷᱟᱨᱚᱛ ᱫᱤᱥᱚᱢ᱾ ᱱᱚᱣᱟ ᱜᱮ ᱵᱷᱟᱨᱚᱛ ᱫᱤᱥᱚᱢ ᱨᱮᱱᱟᱜ ᱢᱤᱫ ᱢᱟᱨᱟᱝ ᱜᱩᱱ ᱫᱚ᱾ ᱱᱤᱛᱚᱜ ᱡᱩᱣᱟᱹᱱ ᱵᱷᱟᱨᱚᱛ ᱨᱮᱱᱟᱜ ᱠᱟᱛᱷᱟ ᱢᱮᱱ ᱞᱮᱠᱷᱟᱱ ᱜᱮ ᱥᱟᱢᱤ ᱵᱤᱵᱮᱠᱟᱱᱚᱱᱫᱚᱣᱟᱜ ᱠᱟᱛᱷᱟ ᱟᱡ ᱛᱮᱜᱮ ᱦᱮᱡ ᱜᱚᱫᱚᱜᱼᱟ᱾ ᱠᱩᱠᱞᱤ ᱥᱮᱴᱮᱨ ᱫᱟᱲᱮᱭᱟᱜᱼᱟ, ᱡᱩᱣᱟᱹᱱ ᱠᱷᱟᱱ ᱜᱮ ᱪᱮᱫᱟᱜ ᱵᱤᱵᱮᱠᱟᱱᱚᱱᱫᱚ? ᱱᱚᱣᱟ ᱨᱮᱱᱟᱜ ᱡᱚᱛᱷᱟᱛ ᱫᱚ ᱚᱠᱟᱨᱮ? ᱱᱚᱣᱟ ᱵᱟᱠᱷᱨᱟ ᱛᱮ ᱢᱮᱱ ᱜᱟᱱᱚᱜᱼᱟ, ᱤᱝᱨᱟᱡᱤ ᱥᱟᱶᱦᱮᱫ ᱪᱟᱨᱪᱟᱣ ᱨᱮ ᱡᱮᱞᱮᱠᱟ ᱥᱮᱠᱥᱯᱤᱭᱟᱨ, ᱵᱟᱝᱞᱟ ᱨᱮ ᱡᱮᱞᱮᱠᱟ ᱨᱚᱵᱤᱱᱫᱨᱚᱱᱟᱛᱷ, ᱥᱟᱶᱛᱟ ᱟᱹᱨᱤ ᱞᱟᱲᱟᱣᱱᱟ ᱨᱮ ᱡᱮᱞᱮᱠᱟ ᱢᱟᱨᱠᱥ, ᱞᱮᱱᱤᱱ, ᱵᱷᱟᱨᱚᱛ ᱨᱮᱱᱟᱜ ᱯᱷᱩᱨᱜᱟᱹᱞ ᱨᱮ ᱡᱮᱞᱮᱠᱟ ᱜᱟᱱᱫᱷᱤᱡᱤ ᱟᱨ ᱱᱮᱛᱟᱡᱤ, ᱚᱱᱠᱟᱜᱮ ᱡᱩᱣᱟᱹᱱ ᱯᱤᱲᱦᱤ ᱠᱚᱣᱟᱜ ᱠᱟᱛᱷᱟ ᱢᱮᱱ ᱞᱮᱠᱷᱟᱱ ᱜᱮ ᱵᱤᱵᱮᱠᱟᱱᱚᱱᱫᱚᱣᱟᱜ ᱠᱟᱛᱷᱟ ᱦᱮᱡ ᱜᱚᱫᱚᱜ ᱜᱮᱭᱟ᱾ ᱡᱩᱣᱟᱹᱱ ᱠᱷᱟᱱ ᱜᱮ ᱵᱤᱵᱮᱠᱟᱱᱚᱱᱫᱚ, ᱵᱤᱵᱮᱠᱟᱱᱚᱱᱫᱚ ᱢᱟᱱᱮ ᱜᱮ ᱵᱷᱟᱨᱚᱛ᱾ ᱤᱱᱟᱹᱛᱮ ᱨᱚᱵᱤᱱᱫᱨᱚᱱᱟᱛᱷ ᱱᱚᱣᱟ ᱞᱚᱞᱟᱭ ᱢᱮᱛᱟᱫᱮ ᱛᱟᱦᱮᱸᱫ, "If you want to know India, read Vivekananda." ᱢᱮᱱᱮᱫ, ᱵᱷᱟᱨᱚᱛ ᱨᱮᱱᱟᱜ ᱠᱟᱛᱷᱟ ᱵᱟᱲᱟᱭ ᱞᱟᱹᱜᱤᱫ ᱠᱷᱟᱱᱮᱢ ᱵᱤᱵᱮᱠᱟᱱᱚᱱᱫᱚᱣᱟᱜ ᱠᱟᱛᱷᱟ ᱯᱟᱲᱦᱟᱣ ᱦᱩᱭᱩᱜ ᱛᱟᱢᱟ᱾ ᱟᱵᱟᱨ 12ᱭ ᱡᱟᱱᱩᱣᱟᱨᱤ ᱢᱟᱱᱮ ᱜᱮ ᱵᱤᱵᱮᱠᱟᱱᱚᱱᱫᱚ᱾ ᱤᱱᱟᱹᱛᱮ ᱡᱟᱣ ᱥᱮᱨᱢᱟ ᱞᱮᱠᱟᱜᱮ ᱛᱮᱦᱮᱧ ᱫᱚ ᱵᱷᱟᱨᱚᱛ ᱡᱟᱠᱟᱛ ᱡᱟᱹᱛᱤᱭᱟᱹᱨᱤ ᱡᱩᱣᱟᱹᱱ ᱢᱟᱦᱟ ᱞᱮᱠᱟᱛᱮ ᱢᱟᱱᱟᱣ ᱦᱩᱭᱩᱜ ᱠᱟᱱᱟ᱾ 1984 ᱥᱟᱞ ᱨᱮ ᱵᱷᱟᱨᱚᱛ ᱥᱚᱨᱠᱟᱨ ᱴᱷᱟᱲᱚ ᱜᱚᱴᱟ ᱞᱮᱫᱟᱭ ᱡᱮ 1985 ᱥᱟᱞ ᱠᱷᱚᱱ ᱜᱮ ᱡᱟᱣ ᱥᱮᱨᱢᱟ ᱵᱤᱵᱮᱠᱟᱱᱚᱱᱫᱚᱣᱟᱜ ᱡᱟᱱᱟᱢ ᱢᱟᱦᱟ ᱫᱚ ᱡᱟᱹᱛᱤᱭᱟᱹᱨᱤ ᱡᱩᱣᱟᱹᱱ ᱢᱟᱦᱟ ᱞᱮᱠᱟᱛᱮ ᱢᱟᱱᱟᱣ ᱤᱫᱤᱜᱼᱟ᱾ ᱫᱤᱥᱚᱢ ᱨᱮᱱᱟᱜ ᱥᱟᱱᱟᱢ ᱞᱮᱠᱟᱱᱟᱜ ᱩᱛᱱᱟᱹᱣ ᱞᱟᱹᱜᱤᱫ ᱵᱤᱵᱮᱠᱟᱱᱚᱱᱫᱚ ᱫᱚ ᱥᱟᱱᱟᱢ ᱡᱩᱣᱟᱹᱱ ᱠᱚᱣᱟᱜ ᱫᱟᱲᱮ ᱨᱮᱜᱮ ᱯᱟᱹᱛᱭᱟᱹᱣ ᱮ ᱫᱚᱦᱚ ᱟᱠᱟᱫᱟᱭ᱾ ᱥᱟᱢᱟᱱᱚᱢ ᱵᱷᱟᱨᱚᱛ ᱫᱤᱥᱚᱢ ᱛᱮᱭᱟᱨ ᱨᱮᱱᱟᱜ ᱟᱸᱜᱤᱵᱷᱟᱨ ᱫᱚ ᱡᱟᱦᱟᱸᱭ ᱵᱩᱫ ᱟᱹᱠᱤᱞᱟᱱ ᱯᱟᱹᱰᱩ ᱯᱩᱨᱩᱫᱷᱩᱞ ᱠᱚᱴᱷᱮᱱ ᱫᱚ ᱵᱟᱝ, ᱠᱤᱥᱟᱹᱬ ᱠᱚᱴᱷᱮᱱ ᱦᱚᱸ ᱵᱟᱝ, ᱮᱠᱟᱞ ᱟᱹᱱᱟᱹᱲᱤ ᱡᱷᱟᱢᱟᱴ ᱡᱩᱣᱟᱹᱱ ᱠᱚᱴᱷᱮᱱ᱾ ᱡᱟᱦᱟᱸᱭᱟᱜ ᱟᱡᱚᱫᱤᱭᱟᱹ ᱞᱮᱠᱟ ᱚᱥᱟᱨ ᱠᱚᱲᱟᱢ, ᱨᱟᱭᱠᱟ ᱵᱩᱨᱩ ᱞᱮᱠᱟ ᱡᱟᱦᱟᱸᱭᱟᱜ ᱵᱚᱦᱚᱜ ᱱᱤᱛ ᱦᱚᱸ ᱩᱥᱩᱞ ᱢᱮᱱᱟᱜ, ᱚᱱᱠᱟᱱ ᱡᱩᱣᱟᱹᱱ ᱠᱚᱣᱟᱜ ᱛᱤᱨᱮ᱾ ᱫᱤᱥᱚᱢ ᱨᱮᱱᱟᱜ ᱵᱷᱟᱹᱞᱟᱹᱭ ᱠᱟᱹᱢᱤ ᱨᱮ ᱡᱚᱦᱚᱲ ᱞᱟᱹᱜᱤᱫ ᱞᱟᱹᱠᱛᱤ ᱠᱟᱱᱟ ᱫᱤᱥᱚᱢ ᱫᱩᱞᱟᱹᱲ᱾ ᱤᱝᱨᱮᱡᱽ ᱠᱚᱵᱤ ᱵᱟᱭᱨᱚᱱᱟᱜ ᱠᱟᱛᱷᱟ ᱞᱮᱠᱟᱛᱮ ᱢᱮᱱ ᱜᱟᱱᱚᱜᱼᱟ, "He who loves not his country can love nothing." ᱢᱮᱱᱮᱫ, ᱡᱟᱦᱟᱸᱭ ᱟᱭᱟᱜ ᱫᱤᱥᱚᱢ ᱵᱟᱭ ᱫᱩᱞᱟᱹᱲᱟᱭ, ᱩᱱᱤ ᱮᱴᱟᱜ ᱡᱟᱦᱟᱱᱟᱜ ᱫᱚ ᱵᱟᱭ ᱫᱩᱞᱟᱹᱲ ᱫᱟᱲᱮᱭᱟᱜᱼᱟ᱾ ᱫᱤᱥᱚᱢ ᱫᱩᱞᱟᱹᱲ ᱥᱟᱞᱟᱜ ᱫᱤᱥᱚᱢ ᱨᱮᱱᱟᱜ ᱡᱟᱹᱛᱤᱭᱟᱹᱨᱤ ᱩᱛᱱᱟᱹᱣ ᱨᱮᱱᱟᱜ ᱜᱟᱹᱦᱤᱨ ᱥᱟᱹᱜᱟᱹᱭ ᱢᱮᱱᱟᱜ ᱟᱠᱟᱫᱟ᱾ ᱤᱱᱟᱹᱛᱮ ᱵᱤᱵᱮᱠᱟᱱᱚᱱᱫᱚ ᱢᱮᱱ ᱞᱮᱫᱟᱭ, "ᱫᱤᱥᱚᱢ ᱫᱚᱨᱚᱫᱤᱭᱟᱜ ᱢᱮ᱾ ᱟᱢᱟᱜ ᱡᱟᱱᱟᱢ ᱫᱤᱥᱚᱢ ᱟᱢᱟᱜ ᱡᱤᱣᱤ ᱞᱮᱠᱟ ᱫᱩᱞᱟᱹᱲᱟᱜ ᱢᱮ᱾ ᱡᱟᱦᱟᱸ ᱫᱤᱥᱚᱢ ᱨᱮ ᱟᱢᱮᱢ ᱡᱟᱱᱟᱢ ᱟᱠᱟᱱᱟ, ᱡᱟᱦᱟᱸ ᱫᱤᱥᱚᱢ ᱨᱮᱱᱟᱜ ᱚᱛ ᱦᱟᱥᱟ ᱨᱮᱱᱟᱜ ᱥᱚᱸᱫᱷᱟᱲ ᱥᱚ ᱟᱢᱟᱜ ᱦᱚᱲᱢᱚ ᱨᱮ ᱢᱮᱱᱟᱜᱼᱟ, ᱡᱟᱦᱟᱸ ᱫᱤᱥᱚᱢ ᱨᱮᱱᱟᱜ ᱫᱟᱜ ᱟᱢᱟᱜ ᱛᱮᱛᱟᱝ ᱡᱤᱣᱤ ᱛᱤᱨᱯᱤᱛ ᱠᱟᱫᱟᱭ, ᱡᱟᱦᱟᱸ ᱫᱤᱥᱚᱢ ᱨᱮᱱᱟᱜ ᱦᱚᱭ ᱦᱤᱸᱥᱤᱫ ᱟᱢᱟᱜ ᱩᱨᱜᱩᱢ ᱥᱟᱦᱮᱫ ᱨᱮ ᱢᱮᱥᱟ ᱢᱮᱱᱟᱜᱼᱟ, ᱚᱱᱟ ᱫᱤᱥᱚᱢ ᱨᱮᱱᱟᱜ ᱵᱳᱜᱮ ᱵᱟᱹᱲᱤᱡ ᱟᱢᱜᱮ ᱯᱟᱹᱭᱞᱟᱹ ᱟᱹᱦᱤᱵᱷᱟᱹᱵᱤ ᱦᱩᱭᱩᱜ ᱛᱟᱢᱟ᱾ ᱵᱤᱵᱮᱠᱟᱱᱚᱱᱫᱚ ᱴᱷᱮᱱ ᱫᱚ ᱡᱩᱣᱟᱹᱱ ᱠᱚᱫᱚ ᱩᱱᱠᱩ ᱜᱮ, ᱡᱟᱦᱟᱸᱭ ᱫᱤᱞ ᱫᱟᱲᱮ, ᱦᱚᱲᱢᱚ ᱫᱟᱲᱮ, ᱢᱟᱭᱟᱢ ᱫᱟᱲᱮ, ᱥᱤᱠᱷᱱᱟᱹᱛ ᱫᱟᱲᱮ, ᱵᱳᱜᱮ ᱠᱟᱹᱢᱤ ᱨᱮ ᱡᱤᱣᱤ ᱟᱞᱟᱭ ᱨᱮᱱᱟᱜ ᱫᱟᱲᱮ ᱢᱮᱱᱟᱜ ᱛᱟᱠᱚᱣᱟ᱾ ᱡᱟᱦᱟᱸ ᱫᱤᱥᱚᱢ ᱨᱮᱜᱮ ᱡᱩᱣᱟᱹᱱ ᱠᱚ ᱱᱚᱝᱠᱟᱱ ᱫᱟᱲᱮ ᱟᱛᱮᱫ ᱠᱚ ᱡᱩᱢᱤᱫ ᱠᱟᱱᱟ, ᱚᱱᱟ ᱫᱤᱥᱚᱢ ᱨᱮᱱᱟᱜ ᱩᱛᱱᱟᱹᱣ ᱩᱱᱟᱹᱜ ᱧᱮᱞ ᱟᱠᱟᱱᱟ᱾ ᱡᱩᱣᱟᱹᱱ ᱠᱚ ᱴᱷᱮᱱ ᱟᱭ ᱟᱨᱫᱟᱥ, ᱨᱮᱸᱜᱮᱡ ᱱᱟᱪᱟᱨ, ᱚᱵᱩᱡᱽ ᱥᱚᱥᱚᱱᱚᱜ ᱠᱟᱱ ᱢᱟᱹᱱᱢᱤ ᱠᱚᱣᱟᱜ ᱫᱩᱠ ᱟᱯᱮᱭᱟᱜ ᱡᱤᱣᱤ ᱨᱮ ᱵᱩᱴᱩᱧ ᱦᱟᱹᱥᱩ ᱞᱮᱠᱟ ᱟᱹᱭᱠᱟᱹᱣ ᱯᱮ᱾ ᱩᱱᱠᱩᱣᱟᱜ ᱫᱩᱠ ᱧᱮᱞᱛᱮ ᱟᱯᱮᱭᱟᱜ ᱵᱚᱦᱚᱜ ᱜᱷᱩᱨ ᱜᱷᱩᱨᱟᱹᱜ ᱛᱟᱯᱮ ᱢᱟ᱾ ᱩᱱᱠᱩᱣᱟᱜ ᱨᱮᱸᱜᱮᱡ ᱧᱮᱞᱛᱮ ᱟᱯᱮᱭᱟᱜ ᱡᱤᱣᱤ ᱪᱷᱟᱴᱯᱟᱴᱟᱜ ᱛᱟᱯᱮ ᱢᱟ᱾ ᱡᱩᱣᱟᱹᱱ ᱠᱚ ᱴᱷᱮᱱ ᱟᱭᱟᱜ ᱛᱷᱩᱢ ᱛᱟᱦᱮᱸ ᱠᱟᱱᱟ, ᱟᱯᱮ ᱫᱚ ᱢᱟᱨᱟᱝ ᱠᱟᱹᱢᱤ ᱞᱟᱹᱜᱤᱫ ᱯᱮ ᱡᱟᱱᱟᱢ ᱠᱟᱱᱟ᱾ ᱟᱯᱮᱭᱟᱜ ᱡᱚᱥ ᱨᱮ ᱞᱟᱦᱟ ᱤᱫᱤᱜ ᱯᱮ᱾ ᱢᱟᱹᱱᱢᱤ ᱞᱮᱠᱟ ᱢᱟᱹᱱᱢᱤᱜ ᱯᱮ᱾ ᱯᱩᱭᱥᱟᱹ ᱠᱟᱹᱣᱰᱤ ᱫᱚ ᱵᱟᱝ, ᱪᱩᱨᱤᱛ ᱜᱮ ᱢᱟᱨᱟᱝ ᱫᱷᱚᱱ᱾ ᱤᱱᱟᱹᱛᱮ ᱪᱩᱨᱤᱛᱟᱱ ᱫᱤᱞ ᱫᱟᱲᱮ ᱛᱮ ᱠᱮᱴᱮᱡ ᱡᱩᱣᱟᱹᱱ ᱠᱚ ᱟᱛᱮ ᱡᱩᱣᱟᱹᱱ ᱜᱟᱲ ᱛᱮᱭᱟᱨ ᱨᱮᱱᱟᱜ ᱮ ᱨᱤᱠᱟᱹ ᱞᱮᱫᱟᱭ᱾ ᱡᱤᱭᱚᱱ ᱫᱚ ᱥᱩᱫᱷᱩ ᱟᱯᱱᱟᱨᱟᱜ ᱥᱩᱠ ᱞᱟᱹᱜᱤᱫ ᱫᱚ ᱵᱟᱝ, ᱫᱤᱥᱚᱢ ᱞᱟᱹᱜᱤᱫ, ᱫᱤᱥᱚᱢ ᱨᱮᱱ ᱢᱟᱹᱱᱢᱤ ᱠᱚ ᱞᱟᱹᱜᱤᱫ᱾ ᱥᱟᱱᱟᱢ ᱞᱮᱠᱟᱱᱟᱜ ᱫᱩᱠ, ᱥᱟᱱᱟᱢ ᱞᱮᱠᱟᱱᱟᱜ ᱚᱵᱷᱟᱵᱽ ᱞᱟᱜᱟ ᱥᱟᱦᱟ ᱨᱮᱱᱟᱜ ᱫᱟᱲᱮ ᱟᱯᱮ ᱴᱷᱮᱱ ᱢᱮᱱᱟᱜᱼᱟ᱾ ᱡᱩᱣᱟᱹᱱ ᱠᱚ ᱤᱱᱟᱹᱛᱮ ᱞᱮᱛᱟᱲ ᱜᱮ ᱞᱟᱹᱲᱦᱟᱹᱭ ᱞᱟᱹᱜᱤᱫ ᱛᱮᱭᱟᱨ ᱛᱟᱦᱮᱱᱮ ᱢᱮᱛᱟᱫ ᱠᱚ ᱛᱟᱦᱮᱸᱫ᱾ ᱫᱤᱥᱚᱢ ᱯᱷᱩᱨᱜᱟᱹᱞ ᱨᱮᱱᱟᱜ ᱞᱟᱦᱟ ᱠᱷᱚᱱ ᱱᱤᱛᱚᱜ ᱫᱷᱟᱹᱵᱤᱡ ᱡᱟᱦᱟᱸ ᱞᱮᱠᱟᱱᱟᱜ ᱟᱱᱟᱴ ᱨᱮᱜᱮ, ᱡᱟᱦᱟᱸ ᱞᱮᱠᱟᱱᱟᱜ ᱢᱩᱦᱤᱢ ᱚᱠᱛᱮ ᱡᱩᱣᱟᱹᱱ ᱠᱚᱜᱮ ᱞᱟᱦᱟ ᱛᱮᱠᱚ ᱥᱚᱦᱚᱨ ᱥᱮᱴᱮᱨ ᱟᱠᱟᱱᱟ᱾ ᱱᱟᱜᱟᱢ ᱱᱚᱣᱟ ᱨᱮᱱᱟᱜ ᱫᱚ ᱥᱟᱹᱠᱷᱤ ᱞᱮᱠᱟᱛᱮ ᱡᱟᱡᱤᱨᱢᱟᱱ ᱢᱮᱱᱟᱭ ᱜᱮᱭᱟ᱾ ᱡᱟᱦᱟᱸ ᱨᱮᱜᱮ ᱱᱟᱦᱟᱪᱟᱨ, ᱵᱮᱵᱟᱹᱲᱤᱡ ᱧᱮᱞ ᱟᱠᱟᱱᱟ, ᱚᱸᱰᱮ ᱜᱮ ᱡᱩᱣᱟᱹᱱ ᱠᱚᱣᱟᱜ ᱜᱟᱨᱡᱟᱣ ᱯᱨᱚᱛᱤᱵᱟᱫ ᱞᱮᱠᱟᱛᱮ ᱥᱮᱴᱮᱨ ᱟᱠᱟᱱᱟ᱾ ᱫᱤᱥᱚᱢ ᱨᱮ ᱡᱚᱠᱷᱚᱱ ᱜᱮ ᱵᱩᱱᱱᱟᱹ, ᱠᱷᱚᱨᱟ, ᱵᱷᱩᱢᱤᱠᱚᱢᱯᱚ ᱞᱮᱠᱟᱱᱟᱜ ᱯᱨᱟᱠᱨᱤᱛᱤᱠ ᱵᱤᱯᱚᱨᱡᱚᱭ ᱥᱮᱴᱮᱨ ᱞᱮᱱᱟ, ᱩᱱᱜᱮ ᱟᱠᱚᱣᱟᱜ ᱜᱚᱲᱚ ᱥᱚᱯᱚᱦᱚᱫ ᱨᱮᱱᱟᱜ ᱛᱤ ᱠᱚ ᱞᱟᱦᱟ ᱞᱮᱫ ᱛᱟᱠᱚᱣᱟ᱾ ᱢᱟᱹᱱᱢᱤ ᱡᱤᱣᱤ ᱵᱟᱧᱪᱟᱣ ᱞᱟᱹᱜᱤᱫ ᱠᱚ ᱫᱟᱹᱲ ᱠᱷᱟᱸᱡᱚ ᱞᱮᱱᱟ᱾ ᱢᱮᱱ ᱜᱟᱱᱚᱜᱼᱟ, ᱡᱩᱣᱟᱹᱱ ᱠᱚᱜᱮ ᱟᱵᱚᱨᱮᱱ ᱨᱩᱠᱷᱤᱭᱟᱹ ᱠᱚᱨᱛᱟ᱾ ᱫᱤᱥᱚᱢ ᱨᱮᱱᱟᱜ, ᱥᱟᱶᱛᱟ ᱨᱮᱱᱟᱜ ᱵᱷᱟᱹᱞᱟᱹᱭ ᱞᱟᱹᱜᱤᱫ ᱡᱤᱣᱤ ᱟᱞᱟᱭ ᱛᱮᱫᱚ ᱵᱟᱠᱚ ᱯᱟᱹᱪ ᱟᱠᱟᱱᱟ ᱛᱤᱥ ᱦᱚᱸ᱾ ᱟᱨ ᱦᱟᱯᱮᱱ ᱨᱮᱦᱚᱸ ᱵᱟᱝ ᱯᱤᱪᱷᱞᱟᱹ ᱠᱟᱛᱮ ᱞᱟᱦᱟ ᱥᱮᱫ ᱜᱮᱠᱚ ᱴᱟᱰᱮ ᱪᱟᱞᱟᱜᱼᱟ᱾ ᱥᱟᱢᱤ ᱵᱤᱵᱮᱠᱟᱱᱚᱱᱫᱚ ᱦᱩᱭᱩᱜ ᱠᱟᱱᱟᱭ ᱡᱩᱣᱟᱹᱱ ᱵᱷᱟᱨᱚᱛ ᱨᱤᱱᱤᱡ ᱢᱤᱫ ᱯᱨᱚᱛᱤᱠ ᱥᱮ ᱢᱩᱴᱷᱟᱹᱱ᱾ ᱩᱱᱤ ᱫᱤᱥᱚᱢ ᱨᱮᱱᱟᱜ ᱫᱚᱨᱵᱟᱨ ᱨᱮ ᱵᱷᱟᱨᱚᱛ ᱫᱤᱥᱚᱢ ᱟᱹᱰᱤ ᱱᱟᱯᱟᱭ ᱨᱩᱯ ᱛᱮ ᱥᱮᱯᱮᱧ ᱞᱮᱫᱮᱭᱟᱭ᱾ ᱵᱷᱟᱨᱚᱛ ᱨᱮᱱᱟᱜ ᱱᱟᱯᱟᱭ ᱞᱟᱭ ᱞᱟᱠᱪᱟᱨ, ᱟᱹᱨᱤᱪᱟᱹᱞᱤ ᱠᱚ ᱥᱟᱵ ᱨᱟᱠᱟᱵ ᱞᱮᱫᱟᱭ᱾ ᱡᱤᱭᱚᱱ ᱵᱷᱳᱨ ᱢᱟᱹᱱᱢᱤ ᱠᱚᱣᱟᱜ ᱩᱛᱱᱟᱹᱣ ᱞᱟᱹᱜᱤᱫ ᱩᱱᱤ ᱫᱚ ᱡᱚᱦᱚᱲᱮ ᱛᱟᱦᱮᱸ ᱠᱟᱱᱟᱭ᱾ ᱩᱱᱤᱭᱟᱜ ᱠᱟᱛᱷᱟ ᱛᱟᱦᱮᱸ ᱠᱟᱱᱟ, "Do good and be good to people." ᱟᱨᱦᱚᱸ ᱢᱮᱱ ᱞᱮᱫᱟᱭ, "ᱤᱧ ᱩᱱᱤᱜᱮ ᱵᱚᱸᱜᱟ ᱢᱮᱱᱛᱮᱧ ᱢᱟᱱᱟᱣᱮ ᱠᱟᱱᱟ, ᱡᱟᱦᱟᱸᱭ ᱟᱯᱮ ᱢᱟᱹᱱᱢᱤ ᱢᱮᱱᱛᱮ ᱯᱮ ᱦᱚᱦᱚᱣᱟᱭ ᱠᱟᱱᱟ᱾" ᱫᱷᱚᱨᱚᱢ ᱨᱮᱱᱟᱜ ᱯᱷᱟᱨᱟᱠ ᱫᱚ ᱵᱟᱭ ᱵᱟᱲᱟᱭ ᱛᱟᱦᱮᱸᱫ᱾ ᱩᱱᱤᱭᱟᱜ ᱩᱫᱟᱹᱨ ᱟᱹᱦᱤᱵᱷᱟᱹᱵᱤ ᱡᱩᱣᱟᱹᱱ ᱠᱚᱣᱟᱜ ᱡᱤᱣᱤ ᱨᱮ ᱜᱟᱹᱫᱤᱭᱟᱹᱣ ᱞᱮᱱᱠᱷᱟᱱ ᱜᱮ ᱫᱤᱥᱚᱢ ᱨᱮ ᱦᱤᱸᱥᱟᱹ ᱦᱩᱞᱩᱝ ᱢᱩᱪᱟᱹᱫᱚᱜᱼᱟ᱾ ᱢᱮᱱᱠᱷᱟᱱ ᱡᱟᱦᱟᱸ ᱵᱷᱟᱨᱚᱛ ᱫᱤᱥᱚᱢ ᱨᱮᱱᱟᱜ ᱠᱩᱠᱢᱩ ᱟᱭᱟᱜ ᱢᱮᱫ ᱨᱮ ᱡᱷᱟᱞᱠᱟᱣ ᱞᱮᱱᱟ, ᱚᱱᱟ ᱫᱚ ᱡᱟᱹᱱᱤᱡ ᱵᱩᱴᱟᱹ ᱥᱟᱺᱦᱤᱡ ᱫᱚ ᱵᱟᱝ ᱥᱟᱹᱨᱤ ᱞᱮᱱᱟ᱾ ᱛᱮᱦᱮᱧ ᱦᱚᱸ ᱟᱹᱰᱤ ᱥᱮᱫ ᱜᱮ ᱢᱩᱨᱩᱠ ᱫᱚᱥᱟ, ᱨᱮᱸᱜᱮᱡ ᱫᱚᱥᱟ, ᱵᱮᱠᱟᱨ ᱡᱟᱞᱟ, ᱟᱡᱟᱨ ᱡᱟᱞᱟ, ᱟᱸᱫᱷᱟ ᱯᱟᱹᱛᱭᱟᱹᱣ, ᱥᱟᱢᱯᱨᱚᱫᱟᱭᱤᱠᱚᱛᱟ, ᱚᱥᱯᱨᱤᱥᱥᱚᱛᱟ ᱞᱮᱠᱟᱱᱟᱜ ᱧᱩᱛᱟᱹᱛ ᱨᱮᱵᱚᱱ ᱛᱟᱯᱟᱠᱤᱡᱚᱜ ᱠᱟᱱᱟ᱾ ᱟᱹᱰᱤ ᱞᱮᱠᱟᱱᱟᱜ ᱟᱱᱟᱴ ᱱᱟᱹᱲᱤ ᱛᱮᱵᱚᱱ ᱵᱟᱹᱫᱷᱤ ᱮᱥᱮᱫ ᱟᱠᱟᱱᱟ᱾ ᱢᱮᱱᱠᱷᱟᱱ ᱥᱟᱱᱟᱢ ᱞᱮᱠᱟᱱᱟᱜ ᱟᱱᱟᱴ ᱞᱟᱜᱟ ᱥᱟᱦᱟ ᱨᱮᱱᱟᱜ ᱫᱟᱲᱮ ᱱᱩᱠᱩ ᱡᱩᱣᱟᱹᱱ ᱠᱚᱴᱷᱮᱱ ᱢᱮᱱᱟᱜᱼᱟ᱾ ᱱᱮ ᱦᱟᱹᱵᱤᱡ ᱛᱮ ᱟᱹᱰᱤ ᱜᱟᱱ ᱮᱴᱠᱮᱴᱚᱬᱮ ᱟᱬᱜᱚ ᱨᱟᱠᱟᱵ ᱛᱟᱞᱟ ᱛᱮᱵᱚᱱ ᱞᱟᱦᱟ ᱦᱮᱡ ᱟᱠᱟᱱᱟ᱾ ᱚᱠᱟ ᱥᱚᱢᱚᱭ ᱫᱩᱠ ᱛᱮᱵᱚᱱ ᱫᱟᱸᱫᱷᱮᱨ ᱞᱮᱱᱟ, ᱟᱵᱟᱨ ᱚᱠᱟ ᱚᱠᱛᱮ ᱨᱟᱹᱥᱠᱟᱹ ᱛᱮᱵᱚᱱ ᱡᱷᱩᱨ ᱞᱮᱱᱟ᱾ ᱟᱹᱰᱤ ᱫᱷᱟᱣ ᱫᱤᱥᱚᱢ ᱨᱮᱱ, ᱫᱤᱥᱚᱢ ᱵᱟᱦᱨᱮ ᱨᱮᱱ ᱢᱟᱹᱱᱢᱤ ᱠᱚᱣᱟᱜ ᱵᱮᱵᱟᱹᱲᱤᱡ ᱠᱟᱹᱢᱤ ᱦᱚᱨᱟᱛᱮ ᱫᱤᱥᱚᱢ ᱨᱮᱱᱟᱜ ᱡᱩᱢᱤᱫ ᱫᱟᱲᱮ ᱨᱚᱪᱚᱫ ᱞᱮᱱᱟ᱾ ᱥᱟᱢᱯᱨᱚᱫᱟᱭᱤᱠ ᱛᱟᱯᱟᱢ ᱛᱮ ᱫᱤᱥᱚᱢ ᱨᱮᱱᱟᱜ ᱦᱟᱥᱟ ᱫᱷᱩᱲᱤ ᱞᱚᱦᱚᱫ ᱞᱮᱱᱟ᱾ ᱟᱹᱰᱤ ᱜᱟᱱ ᱴᱚᱴᱷᱟ ᱨᱮ ᱢᱟᱹᱱᱢᱤ ᱵᱟᱨ ᱵᱮᱲᱟ ᱞᱟᱡ ᱯᱮᱨᱮᱡ ᱱᱤᱛᱚᱜ ᱡᱚᱢ ᱵᱟᱠᱚ ᱧᱟᱢ ᱮᱫᱟ᱾ ᱟᱹᱰᱤ ᱜᱟᱱ ᱢᱟᱹᱱᱢᱤ ᱥᱤᱠᱷᱱᱟᱹᱛ ᱨᱮᱱᱟᱜ ᱢᱟᱨᱥᱟᱞ ᱵᱟᱹᱛᱤ ᱠᱷᱚᱱ ᱠᱚ ᱪᱷᱩᱰᱟᱹᱨ ᱠᱟᱱᱟ᱾ ᱞᱚᱭᱟ ᱜᱤᱫᱽᱨᱟᱹ ᱠᱚ ᱯᱟᱲᱦᱟᱣ ᱵᱟᱹᱜᱤ ᱠᱟᱛᱮ ᱨᱮᱸᱜᱮᱡ ᱡᱟᱞᱟ ᱡᱟᱦᱟᱸ ᱠᱚᱨᱮ ᱞᱟᱜᱟᱲᱤᱭᱟᱹ ᱞᱮᱠᱟ ᱠᱚ ᱠᱟᱹᱢᱤ ᱡᱚᱝ ᱠᱟᱱᱟ ᱟᱨ ᱡᱤᱭᱚᱱ ᱠᱚ ᱠᱷᱟᱸᱰᱟᱣᱮᱫ ᱛᱟᱠᱚᱣᱟ᱾ ᱡᱚᱢᱟᱜ ᱨᱮᱱᱟᱜ ᱚᱵᱷᱟᱵ ᱛᱮ ᱦᱟᱢᱟᱞ ᱦᱚᱲᱢᱚ ᱮᱸᱜᱟᱛ ᱠᱷᱚᱱ ᱦᱚᱵᱚᱨ ᱨᱤᱱᱤᱡ ᱵᱟᱞᱮ ᱜᱤᱫᱽᱨᱟᱹ ᱦᱚᱸ ᱚᱯᱩᱥᱴᱤ ᱛᱮ ᱵᱷᱩᱜᱟᱹᱜ ᱠᱟᱱᱟᱭ᱾ ᱵᱤᱵᱮᱠᱟᱱᱚᱱᱫᱚ ᱛᱤᱨᱞᱟᱹ ᱦᱚᱯᱚᱱ ᱠᱚᱣᱟᱜ ᱥᱤᱠᱷᱱᱟᱹᱛ ᱨᱮᱦᱚᱸ ᱡᱳᱨ ᱮᱢ ᱞᱮᱫᱟᱭ᱾ ᱛᱤᱨᱞᱟᱹ ᱦᱚᱯᱚᱱᱟᱜ ᱩᱛᱱᱟᱹᱣ ᱵᱟᱝ ᱦᱩᱭ ᱞᱮᱱᱠᱷᱟᱱ ᱡᱟᱦᱟᱸ ᱞᱮᱠᱟᱱ ᱫᱤᱥᱚᱢ ᱨᱮᱦᱚᱸ ᱩᱛᱱᱟᱹᱣ ᱵᱟᱝ ᱦᱩᱭ ᱫᱟᱲᱮᱭᱟᱜᱼᱟ᱾ ᱮᱠᱮᱱ ᱠᱚᱲᱟ ᱦᱚᱯᱚᱱᱟᱜ ᱥᱤᱠᱷᱱᱟᱹᱛ ᱥᱩᱢᱩᱝ ᱛᱮᱫᱚ ᱵᱟᱝ, ᱠᱩᱲᱤ ᱦᱚᱯᱚᱱ ᱦᱚᱸᱠᱚ ᱥᱤᱠᱷᱱᱟᱹᱛ ᱨᱮᱱᱟᱜ ᱟᱠᱷᱲᱟ ᱨᱮᱠᱚ ᱥᱚᱦᱚᱨ ᱥᱮᱴᱮᱨᱚᱜ ᱢᱟ, ᱱᱚᱣᱟ ᱟᱡ ᱮ ᱞᱟᱹᱭ ᱞᱮᱫᱟᱭ᱾ ᱠᱚᱲᱟ ᱦᱚᱯᱚᱱ ᱟᱨ ᱠᱩᱲᱤ ᱦᱚᱯᱚᱱᱟᱜ ᱥᱤᱠᱷᱱᱟᱹᱛ ᱫᱚ ᱩᱱᱤ ᱥᱚᱢᱟᱡᱽ ᱨᱩᱯᱤ ᱪᱮᱬᱮᱭᱟᱜ ᱵᱟᱨᱭᱟ ᱯᱷᱟᱹᱠᱲᱟᱹᱜ ᱥᱟᱞᱟᱜ ᱮ ᱛᱩᱞᱩᱡ ᱞᱮᱫᱟᱭ᱾ ᱪᱮᱬᱮ ᱪᱮᱫ ᱞᱮᱠᱟ ᱢᱤᱫᱴᱟᱝ ᱯᱷᱟᱹᱠᱲᱟᱹᱜ ᱚᱪᱚᱞ ᱞᱮᱱᱠᱷᱟᱱ ᱵᱟᱭ ᱩᱰᱟᱹᱣ ᱨᱟᱠᱟᱵ ᱫᱟᱲᱮᱭᱟᱜᱼᱟᱭ, ᱚᱱᱠᱟᱜᱮ ᱛᱤᱨᱞᱟᱹ ᱦᱚᱯᱚᱱᱟᱜ ᱥᱤᱠᱷᱱᱟᱹᱛ ᱵᱟᱝᱠᱷᱟᱱ ᱫᱤᱥᱚᱢ ᱛᱤᱥ ᱦᱚᱸ ᱵᱟᱭ ᱛᱤᱸᱜᱩ ᱠᱮᱴᱮᱡ ᱫᱟᱲᱮᱭᱟᱜᱼᱟᱭ᱾ ᱚᱱᱟ ᱥᱟᱶᱛᱮ ᱛᱤᱨᱞᱟᱹ ᱠᱚᱦᱚᱸ ᱟᱠᱚᱣᱟᱜ ᱢᱟᱹᱱ ᱢᱚᱨᱡᱟᱫᱟ ᱵᱟᱹᱡᱟᱹᱭ ᱫᱚᱦᱚᱭ ᱢᱮᱱ ᱟᱠᱟᱫᱟᱭ᱾ ᱪᱮᱫᱟᱜ ᱥᱮ ᱮᱸᱜᱟᱛ ᱵᱟᱭ ᱵᱳᱜᱮ ᱞᱮᱱᱠᱷᱟᱱ ᱥᱟᱶᱛᱟ ᱵᱳᱜᱮ ᱜᱤᱫᱽᱨᱟᱹ ᱵᱟᱭ ᱧᱟᱢᱮᱭᱟ᱾ ᱥᱟᱢᱤᱡᱤ ᱡᱟᱦᱟᱸ ᱦᱚᱨ ᱰᱟᱦᱟᱨ ᱠᱚᱭ ᱩᱫᱩᱜ ᱦᱚᱴᱚ ᱟᱠᱟᱫᱟᱭ, ᱚᱱᱟ ᱰᱟᱦᱟᱨ ᱜᱮ ᱱᱮᱛᱟᱨ ᱡᱩᱣᱟᱹᱱ ᱠᱚᱣᱟᱜ ᱰᱟᱦᱟᱨ ᱦᱩᱭ ᱞᱟᱹᱠᱛᱤ ᱠᱟᱱᱟ᱾ ᱩᱱᱤᱭᱟᱜ ᱟᱹᱦᱤᱵᱷᱟᱹᱵᱤᱛᱮ ᱩᱫᱽᱜᱟᱹᱣ ᱞᱮᱱᱠᱷᱟᱱ ᱜᱮ ᱨᱤᱞᱟᱹᱢᱟᱞᱟ ᱥᱟᱢᱟᱱᱚᱢ ᱵᱷᱟᱨᱚᱛ ᱫᱤᱥᱚᱢ ᱨᱮᱱᱟᱜ ᱢᱩᱴᱷᱟᱹᱱ ᱵᱚᱱ ᱧᱮᱞ ᱧᱟᱢᱟ᱾ ᱡᱟᱹᱛ, ᱯᱟᱹᱨᱤᱥ, ᱫᱷᱚᱨᱚᱢ ᱨᱮᱱᱟᱜ ᱵᱷᱮᱜᱟᱨ ᱵᱟᱝ ᱫᱤᱥᱟᱹ ᱠᱟᱛᱮ ᱢᱤᱫ ᱢᱚᱱᱮ ᱢᱤᱫ ᱡᱤᱣᱤ, ᱢᱤᱫ ᱡᱟᱹᱛᱤ ᱢᱤᱫ ᱡᱤᱣᱤ ᱟᱛᱮ ᱫᱤᱥᱚᱢ ᱨᱮᱱᱟᱜ ᱵᱷᱟᱹᱞᱟᱹᱭ ᱠᱟᱹᱢᱤ ᱨᱮ ᱡᱩᱦᱟᱹᱱ ᱠᱚ ᱞᱟᱦᱟ ᱦᱤᱡᱩᱜ ᱦᱩᱭᱩᱜ ᱛᱟᱠᱚᱣᱟ᱾ ᱫᱤᱥᱚᱢ ᱨᱮᱱ ᱥᱟᱱᱟᱢ ᱟᱥᱟ ᱵᱷᱚᱨᱥᱟ ᱦᱩᱭᱩᱜ ᱠᱟᱱᱟ ᱠᱚ ᱱᱩᱠᱩ ᱡᱩᱣᱟᱹᱱ ᱠᱚᱜᱮ᱾ ᱡᱩᱣᱟᱹᱱ ᱯᱤᱲᱦᱤ ᱠᱚ ᱦᱩᱭᱩᱜ ᱠᱟᱱᱟ ᱫᱤᱥᱚᱢ ᱨᱮᱱ ᱢᱤᱫ ᱡᱩᱯᱟᱹᱛᱤ᱾ ᱩᱱᱠᱩ ᱵᱟᱹᱜᱤ ᱠᱟᱛᱮ ᱫᱤᱥᱚᱢ ᱛᱚᱨᱟᱣ ᱨᱟᱠᱟᱵ ᱨᱮᱱᱟᱜ ᱠᱩᱠᱢᱩ ᱧᱮᱞ ᱦᱚᱸ ᱡᱟᱹᱱᱤᱡ ᱟᱡᱷᱟᱴ ᱜᱮᱭᱟ᱾ ᱱᱤᱛᱚᱜ ᱫᱤᱥᱚᱢ ᱨᱮᱱᱟᱜ ᱩᱛᱱᱟᱹᱣ ᱟᱸᱲᱟᱨ ᱫᱚ ᱡᱩᱣᱟᱹᱱ ᱯᱤᱲᱦᱤ ᱠᱚᱣᱟᱜ ᱛᱟᱨᱮᱱ ᱨᱮᱜᱮ ᱞᱟᱫᱮ ᱛᱟᱦᱮᱸᱭᱮᱱᱟ᱾ ᱢᱩᱪᱟᱹᱫ ᱨᱮ ᱢᱮᱱ ᱜᱟᱱᱚᱜᱼᱟ, ᱫᱤᱥᱚᱢ ᱨᱮᱱᱟᱜ ᱩᱛᱱᱟᱹᱣ ᱟᱨ ᱵᱟᱝ ᱩᱛᱱᱟᱹᱣ ᱡᱩᱣᱟᱹᱱ ᱠᱚᱣᱟᱜ ᱛᱤ ᱛᱟᱞᱠᱷᱟ ᱨᱮ ᱥᱮᱯᱮᱧ ᱢᱮᱱᱟᱜᱼᱟ᱾ ᱱᱤᱭᱩ ᱤᱱᱰᱤᱭᱟ, ᱭᱚᱝ ᱤᱱᱰᱤᱭᱟ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱫᱮᱵᱟᱥᱤᱥ ᱢᱩᱨᱢᱩ᱾ ᱱᱤᱭᱟᱹ ᱛᱟᱭᱱᱚᱢ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟ ᱠᱚ ᱨᱚᱵᱤᱞᱳᱪᱚᱱ ᱢᱩᱨᱢᱩ ᱟᱨ ᱥᱟᱶᱛᱮᱱ ᱠᱚ᱾ ᱴᱟᱠᱟ ᱵᱟᱵᱟ ᱨᱤᱱ ᱢᱮ, ᱛᱩᱢᱫᱟᱹᱜ ᱵᱟᱵᱟ ᱠᱤᱨᱤᱧ ᱢᱮ, ᱡᱟᱱᱛᱚᱲᱟ ᱮᱱᱮᱡ ᱵᱟᱵᱟᱧ ᱪᱟᱞᱟᱜᱼᱟ, ᱯᱟᱭᱨᱟ ᱪᱟᱹᱞᱤ ᱫᱷᱩᱲᱤᱧ ᱚᱴᱟᱝᱟ, ᱯᱟᱭᱨᱟ ᱪᱟᱹᱞᱤ ᱫᱷᱩᱲᱤᱧ ᱚᱴᱟᱝᱟ, ᱫᱷᱩᱲᱤᱧ ᱚᱴᱟᱝᱟ ᱵᱟᱵᱟ, ᱯᱟᱭᱨᱟ ᱪᱟᱹᱞᱤ ᱫᱷᱩᱲᱤᱧ ᱚᱴᱟᱝᱟ, ᱯᱟᱭᱨᱟ ᱪᱟᱹᱞᱤ ᱫᱷᱩᱲᱤᱧ ᱚᱴᱟᱝᱟ᱾ ᱴᱟᱠᱟ ᱵᱟᱵᱟ ᱨᱤᱱ ᱢᱮ, ᱛᱩᱢᱫᱟᱹᱜ ᱵᱟᱵᱟ ᱠᱤᱨᱤᱧ ᱢᱮ, ᱡᱟᱱᱛᱚᱲᱟ ᱮᱱᱮᱡ ᱵᱟᱵᱟᱧ ᱪᱟᱞᱟᱜᱼᱟ, ᱯᱟᱭᱨᱟ ᱪᱟᱹᱞᱤ ᱫᱷᱩᱲᱤᱧ ᱚᱴᱟᱝᱟ, ᱯᱟᱭᱨᱟ ᱪᱟᱹᱞᱤ ᱫᱷᱩᱲᱤᱧ ᱚᱴᱟᱝᱟ, ᱫᱷᱩᱲᱤᱧ ᱚᱴᱟᱝᱟ ᱵᱟᱵᱟ, ᱯᱟᱭᱨᱟ ᱪᱟᱹᱞᱤ ᱫᱷᱩᱲᱤᱧ ᱚᱴᱟᱝᱟ, ᱯᱟᱭᱨᱟ ᱪᱟᱹᱞᱤ ᱫᱷᱩᱲᱤᱧ ᱚᱴᱟᱝᱟ᱾ ᱴᱟᱠᱟ ᱵᱟᱵᱟ ᱨᱤᱱ ᱢᱮ, ᱫᱷᱩᱛᱤ ᱫᱟᱹᱲᱤ ᱠᱤᱨᱤᱧ ᱢᱮ, ᱡᱟᱱᱛᱚᱲᱟ ᱮᱱᱮᱡ ᱵᱟᱵᱟᱧ ᱪᱟᱞᱟᱜᱼᱟ, ᱯᱟᱭᱨᱟ ᱪᱟᱹᱞᱤ ᱫᱷᱩᱲᱤᱧ ᱚᱴᱟᱝᱟ, ᱯᱟᱭᱨᱟ ᱪᱟᱹᱞᱤ ᱫᱷᱩᱲᱤᱧ ᱚᱴᱟᱝᱟ, ᱫᱷᱩᱲᱤᱧ ᱚᱴᱟᱝᱟ ᱵᱟᱵᱟ, ᱯᱟᱭᱨᱟ ᱪᱟᱹᱞᱤ ᱫᱷᱩᱲᱤᱧ ᱚᱴᱟᱝᱟ, ᱯᱟᱭᱨᱟ ᱪᱟᱹᱞᱤ ᱫᱷᱩᱲᱤᱧ ᱚᱴᱟᱝᱟ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱪᱟᱞᱟᱜ ᱢᱮ ᱥᱮ ᱦᱚᱯᱚᱱ ᱵᱟᱹᱵᱩᱭᱟ ᱠᱤᱞᱤᱭᱟ ᱦᱟᱨᱱᱤ ᱥᱤᱠᱩᱞᱩ ᱛᱮ᱾ ᱭᱟ ᱛᱩ ᱜᱟᱛᱮ ᱫᱩᱞᱟᱹᱲ ᱵᱟᱹᱵᱩ ᱞᱟᱞᱟ ᱥᱮᱢᱮᱱᱩᱭᱟ ᱨᱟ᱾ ᱭᱟ ᱛᱩ ᱜᱟᱛᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾